ᱜᱚᱢᱠᱮ ᱠᱚ, ᱛᱤᱦᱤᱧ ᱫᱚ 11 ᱯᱷᱮᱵᱽᱨᱩᱣᱟᱨᱤ ᱠᱟᱱᱟ ᱟᱨ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱠᱟᱱᱟ᱾ ᱟᱹᱰᱤᱜᱟᱱ ᱦᱚᱲᱟᱜ ᱠᱩᱠᱞᱤ ᱦᱚᱸ ᱱᱚᱣᱟ ᱠᱟᱱᱟ ᱡᱮ ᱵᱟᱵᱟ ᱛᱤᱞᱠᱟᱹ ᱢᱟᱹᱡᱷᱤ ᱫᱚ ᱪᱮᱫ ᱰᱟᱺᱜᱩᱣᱟᱹ ᱨᱮᱜᱮᱭ ᱵᱚᱸᱜᱟ ᱛᱟᱞᱟᱭᱮᱱᱟ? ᱟᱫᱚ ᱤᱧ ᱚᱱᱟ ᱨᱮᱭᱟᱜ ᱨᱮᱯᱷᱟᱨᱮᱱᱥ ᱛᱤᱦᱤᱧ ᱥᱮᱛᱟᱜ ᱥᱮᱫ ᱥᱮᱸᱫᱽᱨᱟ ᱥᱮᱸᱫᱽᱨᱟ ᱛᱤᱧ ᱧᱟᱢ ᱠᱟᱜᱼᱟ᱾ ᱥᱮᱛᱟᱜ ᱨᱮ ᱵᱮᱨᱮᱫ ᱠᱟᱛᱮ, ᱵᱳᱭ ᱠᱚ ᱜᱷᱟᱴᱟᱣ ᱠᱟᱛᱮ, ᱜᱩᱜᱚᱞ ᱠᱚ ᱜᱷᱟᱴᱟᱣ ᱠᱟᱛᱮ, ᱟᱭᱢᱟ ᱦᱚᱲᱟᱜ ᱛᱚᱛᱛᱷᱚ ᱥᱮᱸᱫᱽᱨᱟ ᱵᱟᱲᱟ ᱠᱟᱛᱮ, ᱟᱹᱰᱤᱜᱟᱱ ᱢᱤᱫᱴᱟᱝ ᱴᱤᱪᱟᱨ ᱴᱷᱮᱱ ᱠᱷᱚᱱᱤᱧ ᱧᱟᱢ ᱠᱮᱫᱟ, ᱢᱟᱥᱴᱟᱨ ᱢᱚᱥᱟᱭ ᱴᱷᱮᱱ ᱠᱷᱚᱱᱤᱧ ᱧᱟᱢ ᱠᱮᱫᱟ ᱡᱮ ᱵᱟᱝ, ᱛᱤᱞᱠᱟᱹ ᱢᱟᱹᱡᱷᱤ ᱫᱚ ᱰᱟᱺᱜᱩᱣᱟᱹ ᱫᱚ ᱵᱟᱭ ᱛᱟᱦᱮᱸ ᱠᱟᱱᱟ᱾ ᱛᱤᱞᱠᱟᱹ ᱢᱟᱹᱡᱷᱤ ᱫᱚ ᱡᱟ ᱵᱟᱹᱦᱩᱣᱟᱱ ᱛᱟᱦᱮᱱᱟᱭ᱾ ᱟᱨ 1783 ᱥᱟᱞ ᱨᱮ ᱢᱤᱫᱴᱮᱱ ᱞᱟᱹᱲᱦᱟᱹᱭ ᱦᱩᱭᱱᱟ, ᱩᱱᱠᱩ ᱭᱩᱫᱽᱫᱷ ᱦᱩᱭᱱᱟ ᱵᱨᱤᱴᱤᱥ ᱠᱚ ᱥᱟᱞᱟᱜ ᱛᱮᱜᱮ᱾ ᱩᱱ ᱨᱮᱜᱮ ᱛᱤᱞᱠᱟᱹ ᱵᱚᱠᱚᱛ ᱛᱮᱫ ᱠᱚᱲᱟ ᱟᱨ ᱛᱤᱞᱠᱟᱹ ᱨᱤᱱᱤᱡ ᱮᱨᱟ ᱛᱟᱭ, ᱩᱱᱠᱤᱱ ᱫᱚᱠᱤᱱ ᱜᱚᱡ ᱮᱱᱟ, ᱵᱚᱸᱜᱟ ᱛᱟᱞᱟᱭᱮᱱᱟ ᱠᱤᱱ ᱚᱱᱟ ᱞᱟᱹᱲᱦᱟᱹᱭ ᱨᱮᱜᱮ, ᱱᱚᱝᱠᱟ ᱵᱟᱲᱟᱭᱮᱱᱟ᱾ ᱛᱚ ᱚᱱᱟᱛᱮᱧ ᱤᱠᱟᱹᱧ ᱠᱷᱚᱡᱚᱜ ᱠᱟᱱᱟ, ᱦᱚᱞᱟᱱᱚᱜ ᱧᱤᱫᱟᱹ ᱥᱮᱫ ᱡᱟᱦᱟᱸ ᱯᱷᱮᱥᱵᱩᱠ ᱨᱮᱭᱟᱜ ᱞᱟᱭᱤᱵᱷ ᱨᱮᱧ ᱞᱟᱹᱭ ᱞᱮᱫᱟ ᱡᱮ ᱛᱤᱞᱠᱟᱹ ᱢᱩᱨᱢᱩ ᱫᱚ ᱰᱟᱺᱜᱩᱣᱟᱹ ᱜᱮ ᱛᱟᱦᱮᱸ ᱠᱟᱱᱟ, ᱚᱱᱟ ᱫᱚ ᱤᱧ ᱵᱟᱝ ᱵᱟᱰᱟᱭ ᱠᱟᱛᱮ ᱤᱧ ᱞᱟᱹᱭ ᱠᱮᱫᱟ᱾ ᱢᱮᱱᱠᱷᱟᱱ ᱛᱤᱞᱠᱟᱹ ᱢᱩᱨᱢᱩ ᱨᱮᱱ ᱫᱚ ᱮᱨᱟ ᱦᱚᱸᱭ ᱛᱟᱦᱮᱸ ᱠᱟᱱ ᱛᱟᱭᱟ᱾ ᱟᱨ ᱢᱟᱱᱟᱣ ᱵᱟᱛᱟᱣ ᱢᱟᱵᱚᱱ ᱡᱟᱱᱟᱢ ᱢᱟᱦᱟ, ᱟᱨ ᱡᱚᱛᱚ ᱦᱚᱲ ᱠᱚᱜᱮ ᱥᱟᱹᱜᱩᱱ ᱡᱟᱱᱟᱢ ᱢᱟᱦᱟ ᱱᱤᱭᱟᱹ ᱛᱤᱞᱠᱟᱹ ᱵᱟᱵᱟᱣᱟᱜ ᱵᱚᱱ ᱢᱟᱱᱟᱣ ᱵᱟᱛᱟᱣ ᱢᱟ, ᱟᱨ ᱨᱟᱹᱥᱠᱟᱹ ᱨᱚᱢᱚᱡᱽ ᱵᱚᱱ ᱢᱟ, ᱟᱨ ᱫᱤᱥᱚᱢ ᱨᱮ ᱛᱤᱞᱠᱟᱹ ᱵᱟᱵᱟ ᱵᱚᱸᱜᱟ ᱫᱟᱲᱮ ᱛᱟᱦᱮᱸ ᱠᱟᱱ ᱛᱟᱭᱟ, ᱱᱚᱣᱟ ᱠᱟᱛᱷᱟ ᱵᱚᱱ ᱞᱟᱹᱭ ᱥᱚᱫᱚᱨ ᱢᱟ ᱡᱚᱛᱚ ᱦᱚᱲ ᱴᱷᱮᱱ᱾ ᱧᱮᱞ ᱢᱮ, ᱵᱚᱸᱜᱟ ᱫᱟᱲᱮ ᱵᱟᱨ ᱯᱮ ᱦᱚᱲ ᱴᱷᱮᱱ ᱜᱮ ᱛᱟᱦᱮᱸ ᱠᱟᱱᱟ᱾ ᱡᱚᱛᱚ ᱠᱷᱚᱱ ᱯᱨᱚᱛᱷᱚᱢ ᱨᱮ ᱢᱟᱨᱟᱝ ᱵᱩᱨᱩᱣᱟᱜ ᱵᱚᱸᱜᱟ ᱫᱟᱲᱮ ᱛᱟᱦᱮᱸ ᱠᱟᱱᱟ ᱯᱤᱞᱪᱩ ᱦᱟᱲᱟᱢ ᱯᱤᱞᱪᱩ ᱵᱩᱲᱦᱤ ᱴᱷᱮᱱ᱾ ᱤᱱᱟᱹ ᱯᱚᱨᱮ ᱵᱚᱱ ᱧᱮᱞ ᱫᱟᱲᱮᱭᱟᱜᱼᱟ ᱵᱤᱨᱥᱟ ᱢᱩᱱᱰᱟ ᱴᱷᱮᱱ ᱢᱟᱨᱟᱝ ᱵᱩᱨᱩᱣᱟᱜ ᱵᱚᱸᱜᱟ ᱫᱟᱲᱮ ᱛᱟᱦᱮᱸ ᱠᱟᱱᱟ᱾ ᱤᱱᱟᱹ ᱯᱚᱨᱮ ᱵᱚᱱ ᱧᱮᱞ ᱫᱟᱲᱮᱭᱟᱜᱼᱟ ᱱᱩᱭ ᱟᱵᱚᱨᱮᱱ ᱵᱟᱵᱟ ᱛᱤᱞᱠᱟᱹ ᱢᱟᱹᱡᱷᱤ, ᱱᱩᱭ ᱵᱟᱵᱟ ᱛᱤᱞᱠᱟᱹ ᱢᱩᱨᱢᱩᱣᱟᱜ, ᱱᱩᱭ ᱴᱷᱮᱡ ᱢᱟᱨᱟᱝ ᱵᱩᱨᱩᱣᱟᱜ ᱵᱚᱸᱜᱟ ᱫᱟᱲᱮ ᱛᱟᱦᱮᱸ ᱠᱟᱱᱟ᱾ ᱟᱨ ᱥᱤᱫᱩ ᱢᱩᱨᱢᱩ ᱴᱷᱮᱡ ᱦᱚᱸ ᱢᱟᱨᱟᱝ ᱵᱩᱨᱩᱣᱟᱜ ᱵᱚᱸᱜᱟ ᱫᱟᱲᱮ ᱛᱟᱦᱮᱸ ᱠᱟᱱᱟ᱾ ᱟᱨ ᱠᱟᱹᱱᱩ ᱢᱩᱨᱢᱩ ᱴᱷᱮᱡ ᱦᱚᱸ ᱢᱟᱨᱟᱝ ᱵᱩᱨᱩᱣᱟᱜ ᱵᱚᱸᱜᱟ ᱫᱟᱲᱮ ᱛᱟᱦᱮᱸ ᱠᱟᱱᱟ᱾ ᱛᱚ ᱱᱩᱠᱩ ᱦᱚᱲ ᱫᱚ ᱵᱚᱸᱜᱟ ᱵᱩᱨᱩᱣᱟᱜ ᱵᱚᱸᱜᱟ ᱫᱟᱲᱮ ᱛᱟᱦᱮᱸ ᱠᱟᱱ ᱛᱟᱠᱚᱣᱟ, ᱚᱱᱟ ᱨᱮᱭᱟᱜ ᱯᱨᱚᱢᱟᱱ ᱦᱚᱸ ᱢᱮᱱᱟᱜᱼᱟ᱾ ᱟᱨ ᱚᱱᱠᱟ ᱞᱮᱠᱟᱛᱮ ᱢᱤᱫᱴᱮᱱ ᱱᱚᱝᱠᱟ ᱠᱩᱫᱩᱢ ᱠᱤᱥᱟᱹ ᱨᱮᱦᱚᱸ ᱠᱚ ᱞᱟᱹᱭ ᱟᱠᱟᱫᱼᱟ, ᱟᱵᱚ ᱠᱚᱨᱮᱱ ᱦᱚᱲ ᱠᱚ ᱞᱟᱹᱭ ᱟᱠᱟᱫᱼᱟ ᱡᱮ ᱩᱱᱤ ᱛᱤᱞᱠᱟᱹ ᱢᱩᱨᱢᱩ ᱡᱟᱦᱟᱸᱭ ᱛᱟᱦᱮᱸ ᱠᱟᱱᱟ, ᱱᱩᱭ ᱫᱚ ᱵᱨᱤᱴᱤᱥ ᱠᱚ ᱥᱟᱞᱟᱜ ᱫᱚ ᱵᱟᱝ ᱵᱚᱱᱟᱜ ᱠᱟᱱ ᱛᱟᱦᱮᱸ ᱠᱟᱱᱟ, ᱪᱮᱫᱟᱜ ᱥᱮ ᱵᱨᱤᱴᱤᱥ ᱢᱟ ᱥᱳᱥᱚᱱ ᱠᱚ ᱢᱮᱱᱮᱫ ᱠᱟᱱ ᱛᱟᱦᱮᱱᱟ, ᱡᱮ ᱦᱚᱲ ᱠᱚ ᱪᱮᱛᱟᱱ ᱨᱮᱠᱚ ᱚᱛᱛᱟᱪᱟᱨᱮᱫ ᱠᱟᱱ ᱛᱟᱦᱮᱱᱟ, ᱵᱮᱜᱚᱨ ᱯᱚᱭᱥᱟ ᱛᱮ ᱜᱟᱹᱭ ᱰᱟᱝᱨᱟ ᱞᱮᱠᱟ ᱠᱚ ᱠᱷᱟᱴᱟᱣᱮᱫ ᱠᱚ ᱛᱟᱦᱮᱱᱟ᱾ ᱛᱚ ᱱᱩᱠᱩ ᱠᱚ ᱵᱤᱨᱳᱫᱷ ᱨᱮ ᱱᱩᱭᱮ ᱨᱚᱲᱮᱫ ᱠᱟᱱ ᱛᱟᱦᱮᱱᱟ᱾ ᱟᱫᱚ ᱩᱱ ᱥᱚᱢᱚᱭ ᱟᱨ ᱱᱩᱭ ᱵᱚᱸᱜᱟ ᱠᱟᱹᱴᱤᱡ ᱠᱷᱚᱱ ᱜᱮᱭ ᱵᱚᱸᱜᱟ ᱵᱩᱨᱩᱭᱮᱫ ᱠᱟᱱ ᱛᱟᱦᱮᱱᱟ᱾ ᱟᱨ ᱢᱤᱫᱴᱮᱱ ᱢᱟᱹᱡᱷᱤ ᱯᱚᱨᱤᱵᱟᱨ ᱨᱮᱱ ᱠᱟᱹᱭ ᱛᱟᱦᱮᱸ ᱠᱟᱱᱟ, ᱢᱟᱱᱮ ᱟᱡ ᱵᱟᱵᱟ ᱦᱚᱸ ᱛᱟᱦᱮᱸ ᱠᱟᱱᱟᱭ ᱥᱩᱱᱫᱽᱨᱟ ᱢᱩᱨᱢᱩᱭ ᱛᱟᱦᱮᱸ ᱠᱟᱱᱟ, ᱛᱤᱞᱠᱟᱹ ᱢᱩᱨᱢᱩ ᱨᱮᱱ ᱟᱡ ᱵᱟᱵᱟ᱾ ᱛᱚ ᱩᱱᱤ ᱦᱚᱸ ᱢᱟᱹᱡᱷᱤᱭ ᱛᱟᱦᱮᱸ ᱠᱟᱱᱟ᱾ ᱟᱫᱚ ᱟᱡ ᱵᱟᱵᱟ ᱫᱟᱭᱵᱷᱟᱨ, ᱵᱚᱸᱜᱟ ᱵᱩᱨᱩ ᱨᱮᱭᱟᱜ ᱫᱟᱭᱵᱷᱟᱨ ᱛᱤᱞᱠᱟᱹ ᱢᱩᱨᱢᱩ ᱦᱚᱸᱭ ᱧᱟᱢᱮᱫ ᱠᱟᱱᱟ᱾ ᱟᱨ ᱱᱚᱜᱼᱚᱭ ᱱᱩᱠᱩ ᱵᱨᱤᱴᱤᱥ ᱱᱩᱠᱩ ᱪᱮᱛᱟᱱ ᱨᱮ ᱚᱱᱟ ᱠᱚ ᱮᱞᱟᱠᱟ ᱨᱮ, ᱵᱷᱟᱜᱚᱞᱯᱩᱨ ᱮᱞᱟᱠᱟ ᱨᱮ, ᱟᱨ ᱥᱩᱞᱛᱟᱱᱜᱚᱸᱡᱽ ᱮᱞᱟᱠᱟ ᱨᱮ, ᱛᱤᱞᱚᱠᱯᱩᱨ ᱮᱞᱟᱠᱟ ᱨᱮ, ᱚᱱᱟ ᱠᱚᱨᱮ ᱱᱩᱠᱩ ᱟᱹᱰᱤᱜᱟᱱ ᱚᱛᱛᱟᱪᱟᱨ ᱠᱚ ᱮᱦᱚᱵ ᱟᱠᱟᱫ ᱛᱟᱦᱮᱱᱟ᱾ ᱠᱷᱟᱹᱞᱤ ᱥᱟᱱᱛᱟᱲ ᱠᱚ ᱪᱮᱛᱟᱱ ᱨᱮᱫᱚ ᱵᱟᱝ, ᱟᱨᱦᱚᱸ ᱫᱤᱠᱩ ᱠᱚᱠᱚ ᱛᱟᱦᱮᱸ ᱠᱟᱱᱟ, ᱩᱱᱠᱩ ᱠᱚ ᱪᱮᱛᱟᱱ ᱨᱮᱦᱚᱸ, ᱥᱟᱱᱟᱢ ᱦᱚᱲ ᱪᱮᱛᱟᱱ ᱨᱮᱜᱮ ᱱᱩᱠᱩ ᱚᱛᱛᱟᱪᱟᱨ ᱠᱚ ᱞᱟᱜᱟᱣ ᱟᱠᱟᱫ ᱛᱟᱦᱮᱱᱟ᱾ ᱢᱮᱱᱠᱷᱟᱱ ᱛᱤᱞᱠᱟᱹ ᱵᱟᱵᱟ ᱫᱚ ᱚᱱᱟ ᱟᱨ ᱵᱟᱭ ᱥᱟᱦᱟᱣ ᱞᱮᱫᱼᱟ, ᱟᱨ ᱢᱩᱪᱟᱹᱫ ᱨᱮ ᱞᱟᱹᱲᱦᱟᱹᱭ ᱜᱮ ᱮᱦᱚᱵ ᱪᱷᱩᱴᱟᱹᱣ ᱮᱱᱟ, ᱟᱨ ᱵᱚᱸᱜᱟ ᱵᱩᱨᱩ ᱦᱚᱸᱭ ᱛᱟᱦᱮᱱᱚᱜ ᱠᱟᱱ ᱛᱟᱦᱮᱱᱟ᱾ ᱛᱚ ᱡᱚᱠᱷᱚᱱ ᱮᱦᱚᱵ ᱟᱠᱟᱱ ᱛᱟᱦᱮᱱᱟ ᱩᱱᱠᱩ ᱥᱚᱸᱜᱮ ᱵᱤᱨᱳᱫᱷ ᱨᱮᱭᱟᱜ, ᱩᱱ ᱚᱠᱛᱮ ᱨᱮᱭᱟᱜ ᱠᱟᱛᱷᱟ ᱠᱟᱱᱟ, ᱠᱮᱵᱚᱞ ᱮᱦᱚᱵ ᱟᱠᱟᱱ ᱛᱟᱦᱮᱱᱟ᱾ ᱟᱨ 1770-71 ᱠᱚᱨᱮ ᱢᱤᱫ ᱫᱷᱚᱢᱮ ᱮᱦᱚᱵ ᱞᱮᱱᱟ᱾ ᱮᱦᱚᱵ ᱫᱚ 1770-71 ᱥᱟᱞ ᱠᱚᱨᱮ ᱮᱦᱚᱵ ᱞᱮᱱᱟ ᱯᱨᱚᱛᱷᱚᱢ ᱵᱨᱤᱴᱤᱥ ᱠᱚ ᱥᱟᱞᱟᱜ ᱞᱟᱹᱲᱦᱟᱹᱭ ᱫᱚ ᱛᱤᱞᱠᱟᱹ ᱢᱩᱨᱢᱩᱣᱟᱜ᱾ ᱟᱫᱚ ᱱᱩᱭ ᱛᱤᱞᱠᱟᱹ ᱢᱩᱨᱢᱩ ᱡᱚᱠᱷᱚᱱᱮ ᱵᱚᱸᱜᱟ ᱵᱩᱨᱩᱭᱮᱫ ᱠᱟᱱ ᱛᱟᱦᱮᱱᱚᱜᱼᱟ, ᱛᱚ ᱚᱱᱟ ᱵᱨᱤᱴᱤᱥ ᱠᱚ ᱢᱮᱱ ᱠᱮᱫᱟ, "ᱵᱟᱝ, ᱱᱩᱭ ᱫᱚ ᱱᱚᱣᱟ ᱛᱮᱵᱚᱱ ᱮᱥᱮᱫᱮᱭᱟ᱾" ᱚᱱᱟ ᱞᱟᱜᱟᱱ ᱯᱷᱤᱞᱢ ᱞᱮᱠᱟ ᱮᱠᱫᱚᱢ, ᱟᱢᱤᱨ ᱠᱷᱟᱱ ᱪᱮᱫ ᱞᱮᱠᱟ ᱞᱟᱜᱟᱱ ᱯᱷᱤᱞᱢ ᱛᱟᱦᱮᱸ ᱠᱟᱱᱟ, ᱥᱮᱢ ᱚᱱᱠᱟ ᱜᱮ ᱵᱨᱤᱴᱤᱥ ᱠᱚ ᱢᱮᱱ ᱠᱮᱫᱟ, ᱛᱤᱞᱠᱟᱹ ᱢᱩᱨᱢᱩ ᱠᱚ ᱢᱮᱛᱟᱭᱟ, "ᱟᱢ ᱱᱚᱣᱟ ᱵᱚᱸᱜᱟ ᱫᱟᱲᱮ ᱟᱹᱰᱤ ᱟᱸᱴᱮᱢ ᱞᱟᱹᱭ ᱠᱟᱱ, ᱡᱚᱛᱚ ᱦᱚᱲ ᱠᱚ ᱞᱟᱹᱭ ᱮᱫᱟ᱾ ᱟᱪᱪᱷᱟ, ᱟᱞᱮ ᱴᱷᱮᱱ ᱢᱤᱫᱴᱮᱱ, ᱢᱟᱱᱮ ᱟᱢ ᱥᱚᱸᱜᱮ ᱢᱤᱫᱴᱮᱱ ᱵᱮᱴᱟ ᱵᱮᱴ ᱞᱮ ᱞᱟᱜᱟᱣᱟ, ᱟᱢ ᱥᱮ ᱢᱤᱫᱴᱮᱱ ᱤᱭᱟᱹ ᱞᱮ ᱫᱚᱦᱚᱭᱟ, ᱱᱚᱣᱟ ᱡᱩᱫᱤᱢ ᱠᱟᱹᱢᱤ ᱫᱟᱲᱮᱭᱟᱜ ᱠᱷᱟᱡ ᱟᱞᱮ ᱱᱤᱭᱟᱹ ᱮᱞᱟᱠᱟ ᱨᱮ ᱟᱞᱮ ᱞᱮ ᱵᱟᱹᱜᱤᱭᱟᱜᱼᱟ, ᱢᱟᱱᱮ ᱟᱞᱮ ᱱᱤᱭᱟᱹ ᱵᱷᱟᱜᱚᱞᱯᱩᱨ ᱮᱞᱟᱠᱟ ᱞᱮ ᱵᱟᱹᱜᱤᱭᱟᱜᱼᱟ᱾" ᱟᱫᱚ ᱢᱮᱱᱫᱟ, "ᱪᱮᱫ ᱠᱟᱱᱟ?" ᱟᱫᱚ ᱚᱸᱰᱮ ᱠᱟᱛᱷᱟ ᱦᱩᱭᱱᱟ ᱡᱮ ᱵᱨᱤᱴᱤᱥ ᱠᱚ ᱢᱮᱱ ᱠᱮᱫᱟ, "ᱟᱞᱮ ᱢᱮᱲᱦᱮᱫ ᱨᱮᱱ ᱢᱮᱨᱚᱢ ᱵᱚᱫᱟ ᱞᱮ ᱵᱮᱱᱟᱣᱮᱭᱟ ᱟᱨ ᱩᱱᱤ ᱢᱟᱜ ᱛᱚᱯᱟᱜ ᱞᱟᱜᱟᱣ ᱟᱢᱟ᱾ ᱩᱱᱤ ᱡᱩᱫᱤ ᱢᱟᱜ ᱛᱚᱯᱟᱜ ᱫᱟᱲᱮᱭᱟᱭ ᱠᱷᱟᱱ, ᱛᱟᱦᱞᱮ ᱟᱞᱮ ᱵᱷᱟᱜᱚᱞᱯᱩᱨ ᱪᱮᱛᱟᱱ ᱨᱮ, ᱵᱷᱟᱜᱚᱞᱯᱩᱨ ᱮᱞᱟᱠᱟ ᱨᱮᱱ ᱥᱟᱱᱛᱟᱲ ᱠᱚ ᱪᱮᱛᱟᱱ ᱨᱮ ᱟᱞᱮ ᱵᱟᱞᱮ ᱱᱟᱦᱟᱪᱟᱨᱟ ᱟᱨ ᱵᱟᱞᱮ ᱛᱟᱦᱮᱱᱟ ᱱᱤᱭᱟᱹ ᱮᱞᱟᱠᱟ ᱨᱮ᱾" ᱟᱫᱚ ᱚᱱᱟ ᱞᱟᱜᱟᱱ ᱯᱷᱤᱞᱢ ᱨᱮᱦᱚᱸ ᱥᱮᱢ ᱚᱱᱠᱟ ᱜᱮ ᱛᱟᱦᱮᱸ ᱠᱟᱱᱟ᱾ ᱛᱚ ᱛᱤᱞᱠᱟᱹ ᱵᱟᱵᱟᱭ ᱢᱮᱱ ᱠᱮᱫᱟ, ᱟᱭᱢᱟ ᱜᱟᱱ ᱜᱩᱱᱟᱹᱱ ᱪᱤᱱᱛᱟᱹ ᱵᱟᱲᱟ ᱠᱟᱛᱮ ᱢᱮᱱ ᱠᱮᱫᱟ ᱡᱮ, "ᱵᱟᱝ, ᱴᱷᱤᱠ ᱜᱮᱭᱟ, ᱤᱧ ᱱᱚᱣᱟ ᱠᱟᱛᱷᱟᱧ ᱨᱮᱵᱮᱱ ᱜᱮᱭᱟ᱾" ᱟᱨ ᱩᱱ ᱦᱤᱞᱳᱜ ᱠᱷᱚᱱ ᱜᱮ ᱛᱤᱞᱠᱟᱹ ᱵᱟᱵᱟ ᱫᱚ ᱵᱚᱸᱜᱟ ᱵᱩᱨᱩ ᱨᱮᱭᱟᱜ ᱫᱷᱮᱭᱟᱱ ᱨᱮ ᱛᱟᱦᱮᱸᱭᱮᱱᱟ, ᱛᱟᱠᱤ ᱩᱱᱤ ᱢᱮᱲᱦᱮᱫ ᱨᱮᱱ ᱢᱮᱨᱚᱢ ᱵᱚᱫᱟᱭ ᱢᱟᱜ ᱛᱚᱯᱟᱜ ᱫᱟᱲᱮᱭᱟᱭ᱾ ᱱᱤᱭᱟᱹ ᱫᱚ ᱵᱳᱭ ᱨᱮ ᱵᱟᱝ ᱧᱟᱢ ᱠᱟᱱᱟ, ᱢᱮᱱᱠᱷᱟᱱ ᱟᱹᱰᱤ ᱟᱸᱴ ᱠᱩᱫᱩᱢ ᱠᱤᱥᱟᱹ ᱨᱮ ᱱᱤᱭᱟᱹ ᱧᱟᱢ ᱟᱠᱟᱱᱟ᱾ ᱟᱫᱚ ᱢᱟᱱᱮ ᱢᱮᱱᱟᱜ ᱨᱮᱦᱚᱸ ᱵᱳᱭ ᱨᱮ ᱵᱟᱹᱧ ᱞᱟᱹᱭ ᱫᱟᱲᱮᱭᱟᱜᱼᱟ, ᱵᱟᱹᱧ ᱧᱟᱢ ᱠᱟᱜᱼᱟ, ᱢᱮᱱᱠᱷᱟᱱ ᱱᱤᱭᱟᱹ ᱫᱚ ᱠᱩᱫᱩᱢ ᱨᱮ, ᱛᱷᱩᱛᱤ ᱨᱮ ᱱᱤᱭᱟᱹ ᱠᱚᱫᱚᱧ ᱧᱟᱢ ᱠᱟᱜᱼᱟᱹᱧ᱾ ᱟᱫᱚ ᱱᱟᱦᱟᱜ ᱩᱱᱠᱩ ᱫᱚ ᱫᱤᱱ ᱴᱷᱟᱶ ᱠᱚ ᱦᱮᱡ ᱮᱱᱟ, ᱯᱩᱨᱟᱹ ᱚᱱᱟ ᱮᱞᱟᱠᱟ ᱨᱮᱱ ᱦᱚᱲ ᱠᱚ ᱰᱟᱠᱨᱟᱣ ᱠᱮᱫ ᱠᱚᱣᱟ, ᱦᱮᱡ ᱱᱟᱠᱚ, ᱥᱩᱨ ᱱᱟᱠᱚ᱾ ᱟᱨ ᱩᱱᱤ ᱢᱮᱲᱦᱮᱫ ᱨᱮᱱ ᱵᱚᱫᱟ ᱠᱚ ᱟᱹᱜᱩ ᱠᱮᱫᱮᱭᱟ, ᱩᱱᱠᱩ ᱵᱨᱤᱴᱤᱥ ᱠᱚ ᱟᱹᱜᱩ ᱠᱮᱫᱮᱭᱟ ᱠᱚ᱾ ᱟᱫᱚ ᱢᱤᱫ ᱟᱭᱟᱜ ᱚᱠᱟᱴᱟᱜ ᱢᱤᱫᱴᱮᱱ ᱡᱟᱭᱜᱟᱭ ᱵᱮᱱᱟᱣ ᱟᱠᱟᱫ ᱛᱟᱦᱮᱱᱟ, ᱚᱸᱰᱮ ᱵᱚᱸᱜᱟ ᱵᱩᱨᱩ ᱵᱟᱲᱟ ᱠᱮᱫᱟᱭ ᱟᱨ ᱩᱱᱤ ᱢᱮᱨᱚᱢ ᱵᱚᱫᱟ ᱦᱚᱸᱭ ᱫᱚᱦᱚ ᱠᱮᱫᱮᱭᱟ᱾ ᱟᱨ ᱢᱤᱫᱴᱮᱱ ᱛᱟᱹᱨᱭᱟᱹ ᱛᱟᱦᱮᱸ ᱠᱟᱱ ᱛᱟᱭᱟ, ᱟᱨ ᱚᱱᱟ ᱛᱟᱹᱨᱭᱟᱹ ᱚᱨᱚᱝ ᱚᱨᱚᱝ ᱛᱮ, ᱚᱨᱚᱝ ᱚᱨᱚᱝ ᱛᱮ, ᱚᱨᱚᱝ ᱚᱨᱚᱝ ᱛᱮ, ᱚᱨᱚᱝ ᱚᱨᱚᱝ ᱛᱮ ᱟᱡ ᱛᱤᱱ ᱜᱷᱟᱹᱲᱤᱡ ᱢᱚᱱᱮ ᱫᱤ ᱩᱱ ᱜᱷᱟᱹᱲᱤᱡ ᱚᱨᱚᱝ ᱠᱮᱫᱟ᱾ ᱚᱨᱚᱝ ᱢᱩᱪᱟᱹᱫ ᱛᱚᱨᱟ ᱚᱱᱟ ᱛᱟᱹᱨᱭᱟᱹ ᱛᱮᱜᱮ ᱩᱱᱤ ᱢᱮᱨᱚᱢ ᱵᱚᱫᱟ ᱫᱚᱭ ᱢᱟᱜ ᱠᱮᱫᱮᱭᱟ᱾ ᱟᱨ ᱩᱱᱤ ᱢᱮᱨᱚᱢ ᱵᱚᱫᱟ, ᱢᱮᱲᱦᱮᱫ ᱨᱮᱱ ᱢᱮᱨᱚᱢ ᱵᱚᱫᱟᱭ ᱢᱟᱜ ᱛᱚᱯᱟᱜ ᱠᱮᱫᱮᱭᱟ᱾ ᱟᱨ ᱩᱱᱤ ᱢᱮᱲᱦᱮᱫ ᱨᱮᱱ ᱢᱮᱨᱚᱢ ᱵᱚᱫᱟᱣᱟᱜ ᱢᱟᱭᱟᱢ ᱦᱚᱸ ᱞᱤᱸᱜᱤᱱ ᱞᱮᱱᱟ, ᱢᱟᱭᱟᱢ ᱩᱰᱩᱝ ᱞᱮᱱᱟ᱾ ᱛᱚ ᱱᱚᱜᱼᱚ ᱱᱚᱝᱠᱟᱱᱟᱜ ᱢᱤᱫᱴᱮᱱ ᱵᱚᱸᱜᱟ ᱫᱟᱲᱮ ᱛᱟᱦᱮᱸ ᱠᱟᱱ ᱛᱟᱭᱟ᱾ ᱚᱱᱟᱛᱮ ᱤᱧ ᱟᱵᱚᱧ ᱞᱟᱹᱭ ᱟᱯᱮ ᱠᱟᱱ ᱛᱟᱵᱚᱱᱟ ᱡᱮ ᱛᱤᱞᱠᱟᱹ ᱵᱟᱵᱟ ᱩᱱᱤ ᱡᱟᱱᱟᱢ ᱢᱟᱦᱟ ᱨᱮ ᱥᱚᱸᱜᱮ ᱥᱚᱸᱜᱮ ᱛᱮ ᱱᱤᱭᱟᱹ ᱠᱚ ᱫᱟᱲᱮ ᱦᱚᱸ ᱟᱵᱚ ᱠᱚᱭ ᱡᱚᱝᱚᱜ ᱛᱟᱵᱚᱱ ᱯᱮ᱾ ᱟᱵᱚᱨᱮᱱ ᱢᱟᱨᱟᱝ ᱵᱩᱨᱩᱣᱟᱜ ᱵᱚᱸᱜᱟ ᱫᱟᱲᱮ ᱟᱵᱚ ᱢᱟᱹᱱᱢᱤ ᱪᱮᱛᱟᱱ ᱨᱮᱜᱮ ᱛᱟᱦᱮᱱ ᱠᱟᱱᱟ᱾ ᱚᱠᱚᱭᱴᱟᱜ ᱢᱟᱹᱱᱢᱤ ᱵᱟᱝ ᱚᱠᱚᱭᱴᱟᱜ ᱢᱟᱹᱱᱢᱤ, ᱚᱠᱚᱭᱴᱟᱜ ᱦᱚᱲ ᱵᱟᱝ ᱚᱠᱚᱭᱴᱟᱜ ᱦᱚᱲ ᱴᱷᱮᱡ ᱢᱮᱱᱟᱜᱼᱟ ᱟᱨ ᱛᱟᱦᱮᱱᱟ᱾ ᱛᱚ ᱱᱚᱜᱼᱚ ᱱᱚᱝᱠᱟ ᱵᱚᱸᱜᱟ ᱫᱟᱲᱮ ᱛᱟᱦᱮᱸ ᱠᱟᱱ ᱛᱟᱠᱚᱣᱟ᱾ ᱟᱨ ᱱᱚᱣᱟ ᱵᱚᱸᱜᱟ ᱫᱟᱲᱮ ᱡᱳᱨ ᱛᱮ ᱟᱵᱚ ᱛᱤᱞᱠᱟᱹ ᱵᱟᱵᱟᱣᱟᱜ ᱡᱟᱱᱟᱢ ᱢᱟᱦᱟ ᱵᱚᱱ ᱢᱟᱱᱟᱣ ᱢᱟ᱾ ᱟᱨ ᱱᱚᱣᱟ ᱤᱛᱤᱦᱟᱥ ᱠᱚ ᱨᱮᱭᱟᱜ ᱠᱟᱛᱷᱟ ᱵᱚᱱ ᱞᱟᱹᱭ ᱥᱚᱫᱚᱨ ᱟᱠᱚ ᱢᱟ ᱡᱮ ᱛᱤᱞᱠᱟᱹ ᱵᱟᱵᱟ ᱡᱚᱛᱚ ᱠᱷᱚᱱ ᱯᱨᱚᱛᱷᱚᱢ ᱱᱤᱭᱟᱹ ᱵᱷᱟᱨᱚᱛ ᱫᱤᱥᱚᱢ ᱨᱮ ᱵᱨᱤᱴᱤᱥ ᱞᱟᱜᱟ ᱠᱚ, ᱢᱟᱱᱮ ᱵᱨᱤᱴᱤᱥ ᱮᱱᱮ ᱠᱚ ᱦᱮᱡ ᱮᱱᱟ, 1600 ᱥᱟᱞ ᱨᱮᱠᱚ ᱦᱮᱡ ᱮᱱᱟ᱾ ᱟᱨ 1600 ᱥᱟᱞ ᱨᱮᱜᱮ, ᱥᱚᱸᱜᱮ ᱥᱚᱸᱜᱮ ᱤᱱᱟᱹ ᱠᱚᱭᱮᱠ ᱵᱚᱪᱷᱚᱨ ᱯᱚᱨᱮ ᱠᱷᱟᱡ ᱜᱮ ᱵᱤᱨᱥᱟ ᱢᱩᱱᱰᱟ ᱦᱚᱸ ᱵᱨᱤᱴᱤᱥ ᱠᱚ ᱵᱤᱨᱩᱫᱷ ᱨᱮ ᱞᱟᱹᱲᱦᱟᱹᱭ ᱮ ᱮᱛᱚᱦᱚᱵ ᱞᱮᱫᱟ᱾ ᱟᱨ ᱤᱱᱟᱹ 1700 ᱠᱚᱭᱮᱠ ᱵᱚᱪᱷᱚᱨ, 1771 ᱠᱚᱨᱮ ᱢᱟ ᱱᱩᱭ ᱛᱤᱞᱠᱟᱹ ᱵᱟᱵᱟ ᱜᱮ ᱵᱨᱤᱴᱤᱥ ᱠᱚ ᱥᱟᱞᱟᱜ, ᱵᱨᱤᱴᱤᱥ ᱞᱟᱜᱟ ᱠᱚ ᱨᱮᱭᱟᱜ ᱮ ᱠᱩᱨᱩᱢᱩᱴᱩ ᱠᱮᱫᱟ᱾ ᱛᱚ ᱤᱥᱴ ᱤᱱᱰᱤᱭᱟ ᱠᱳᱢᱯᱟᱱᱤ ᱫᱚ ᱤᱱᱟᱹ ᱠᱚ ᱥᱟᱞ ᱨᱮᱜᱮ ᱦᱮᱡ ᱟᱠᱟᱱ ᱛᱟᱦᱮᱱᱟ, ᱟᱹᱰᱤ ᱟᱭᱢᱟ ᱫᱤᱱ ᱫᱚ ᱵᱟᱭ ᱦᱮᱡ ᱟᱠᱟᱱ ᱛᱟᱦᱮᱱᱟ᱾ ᱦᱮᱸ, ᱛᱚ ᱡᱟᱭᱦᱳᱠ, ᱟᱵᱚ ᱫᱚ ᱛᱤᱞᱠᱟᱹ ᱵᱟᱵᱟᱣᱟᱜ ᱡᱟᱱᱟᱢ ᱢᱟᱦᱟ ᱠᱟᱱᱟ ᱛᱮᱦᱮᱧ, ᱚᱱᱠᱟ ᱵᱚᱱ ᱢᱟᱱᱟᱣ ᱵᱟᱛᱟᱣ ᱢᱟ᱾ ᱟᱨ ᱛᱤᱞᱠᱟᱹ ᱵᱟᱵᱟ ᱫᱚ ᱰᱟᱺᱜᱩᱣᱟᱹ ᱵᱟᱭ ᱛᱟᱦᱮᱸ ᱠᱟᱱᱟ, ᱩᱱᱤ ᱨᱮᱱ ᱮᱨᱟ ᱦᱚᱸᱭ ᱛᱟᱦᱮᱸ ᱠᱟᱱᱟ, ᱵᱚᱭᱦᱟ ᱦᱚᱸᱭ ᱛᱟᱦᱮᱸ ᱠᱟᱱ ᱛᱟᱭᱟ᱾ ᱴᱷᱤᱠ ᱜᱮᱭᱟ, ᱟᱪᱪᱷᱟ ᱢᱟ, ᱱᱤᱭᱟᱹ ᱵᱷᱤᱰᱤᱭᱳ ᱞᱟᱭᱤᱠ ᱯᱮ, ᱥᱮᱭᱟᱨ ᱯᱮ, ᱟᱯᱮᱭᱟᱜ ᱯᱷᱮᱥᱵᱩᱠ ᱟᱭᱰᱤ ᱨᱮ, ᱦᱳᱣᱟᱴᱥᱮᱯ ᱜᱨᱩᱯ ᱨᱮ ᱥᱮᱭᱟᱨ ᱯᱮ ᱟᱨ ᱵᱟᱰᱟᱭ ᱦᱚᱪᱚ ᱠᱚᱯᱮ ᱡᱮ ᱛᱤᱞᱠᱟᱹ ᱵᱟᱵᱟᱣᱟᱜ ᱡᱟᱱᱟᱢ ᱢᱟᱦᱟ ᱠᱟᱱᱟ ᱛᱤᱦᱤᱧ 11 ᱯᱷᱮᱵᱽᱨᱩᱣᱟᱨᱤ, ᱟᱨ ᱱᱩᱭᱟᱜ ᱵᱚᱸᱜᱟ ᱫᱟᱲᱮ ᱦᱚᱸ ᱛᱟᱦᱮᱸ ᱠᱟᱱ ᱛᱟᱭᱟ᱾